ᱱᱤᱛᱚᱜ ᱢᱤᱫᱴᱮᱡ ᱨᱮᱥᱴᱩᱨᱮᱱᱴ ᱨᱮ ᱢᱮᱱᱟᱜ ᱞᱮᱭᱟ, ᱟᱨ ᱱᱚᱣᱟ ᱫᱚ ᱯᱟᱲᱟᱜ ᱠᱟᱱᱟ ᱥᱟᱦᱮᱵᱽᱜᱚᱸᱡᱽ ᱡᱮᱞᱟ ᱨᱮ, ᱢᱟᱱᱰᱨᱳ ᱯᱨᱚᱠᱷᱚᱸᱰ, ᱟᱨ ᱡᱟᱭᱜᱟ ᱫᱚ ᱠᱟᱱᱟ ᱵᱷᱟᱹᱜᱟᱹᱭᱟ᱾ ᱱᱚᱸᱰᱮ ᱞᱮ ᱦᱮᱡ ᱠᱟᱱ ᱛᱟᱦᱮᱱᱟ᱾ ᱨᱮᱥᱴᱩᱨᱮᱱᱴ ᱦᱚᱸ ᱢᱮᱱᱟᱜᱼᱟ ᱟᱨ ᱵᱮᱝᱠᱩᱭᱮᱴ ᱦᱚᱞ ᱦᱚᱸ, ᱢᱮᱨᱮᱡᱽ ᱦᱚᱞ ᱦᱚᱸ, ᱟᱨ ᱚᱱᱟ ᱨᱮᱭᱟᱜ ᱧᱩᱛᱩᱢ ᱫᱚ ᱠᱟᱱᱟ ᱚᱱᱤᱞ ᱢᱮᱨᱮᱡᱽ ᱦᱚᱞ ᱮᱱᱰ ᱵᱮᱝᱠᱩᱭᱮᱴ᱾ ᱛᱚ ᱱᱚᱸᱰᱮ ᱞᱮ ᱦᱮᱡ ᱠᱟᱱ ᱛᱟᱦᱮᱱᱟ, ᱟᱫᱚ ᱞᱮ ᱧᱮᱞ ᱵᱟᱲᱟ ᱠᱮᱫᱟ, ᱟᱨ ᱧᱮᱞ ᱛᱟᱭᱱᱚᱢ ᱨᱮ ᱛᱷᱚᱲᱟ ᱜᱟᱱ ᱪᱟᱭ ᱠᱚᱯᱷᱤ ᱠᱚ ᱧᱩᱭ ᱞᱟᱹᱜᱤᱫ ᱞᱮ ᱱᱤᱛᱚᱜ᱾ ᱱᱚᱛᱮ ᱨᱮ ᱵᱚᱱᱤ ᱢᱮᱱᱟᱭᱟ, ᱱᱟᱥᱮᱱᱟᱜ ᱵᱚᱱᱤ ᱦᱟᱭ ᱛᱟᱵᱚᱱ ᱢᱮ᱾ ᱦᱟᱭ᱾ ᱱᱚᱛᱮ ᱨᱮ ᱟᱱᱛᱷᱚᱱᱤ ᱢᱮᱱᱟᱭᱟ᱾ ᱦᱟᱭ᱾ ᱟᱨ ᱱᱩᱭ ᱫᱚ? ᱦᱟᱭ, ᱟᱯᱮ ᱠᱚᱨᱮᱱ ᱫᱩᱞᱟᱹᱲᱤ ᱥᱟᱯᱳᱨᱴᱤ ᱤᱧ ᱥᱟᱱᱤ ᱥᱟᱢᱩ᱾ ᱚᱸᱰᱮ ᱞᱮ ᱦᱮᱡ ᱠᱟᱱ ᱛᱟᱦᱮᱱᱟ, ᱣᱮᱰᱤᱝ ᱦᱚᱞ ᱧᱮᱞ ᱞᱟᱹᱜᱤᱫ ᱞᱮ ᱦᱮᱡ ᱠᱟᱱ ᱛᱟᱦᱮᱱᱟ᱾ ᱯᱟᱥᱮᱡ ᱯᱷᱤᱭᱩᱪᱟᱨ ᱨᱮ ᱯᱟᱥᱮᱡ ᱱᱚᱣᱟ ᱠᱚᱨᱮ ᱵᱚᱱ ᱵᱟᱯᱞᱟᱜᱼᱟ ᱛᱷᱚᱨ, ᱦᱚᱞ ᱨᱮᱵᱚᱱ ᱵᱟᱯᱞᱟᱜᱼᱟ᱾ ᱟᱫᱚ ᱚᱱᱟ ᱨᱮ ᱛᱷᱚᱲᱟ ᱜᱟᱱ ᱞᱮ ᱧᱮᱞ ᱠᱮᱫᱟ᱾ ᱤᱥᱠᱮ ᱵᱟᱫ ᱞᱮ ᱪᱟᱞᱟᱜᱼᱟ ᱟᱞᱮ ᱫᱚ ᱯᱟᱨᱠ ᱛᱮ, ᱱᱮᱪᱟᱨ ᱯᱟᱨᱠ᱾ ᱚᱸᱰᱮ ᱠᱷᱚᱡ ᱫᱚ ᱩᱠᱩ ᱠᱟᱛᱮ ᱵᱟᱯᱞᱟ ᱚᱲᱟᱜ᱾ ᱵᱷᱚᱡᱽ ᱯᱟᱨᱠ᱾ ᱞᱟᱛᱟᱨ ᱵᱟᱹᱧ ᱥᱮᱫ ᱛᱮ ᱟᱫᱚ ᱢᱮᱱᱟ, ᱚᱱᱠᱟ ᱛᱷᱚᱲᱟ ᱧᱮᱞ ᱫᱟᱨᱟ ᱠᱚ ᱚᱲᱟᱜ ᱪᱟᱞᱟᱣ ᱛᱮ᱾ ᱪᱚᱠ ᱠᱷᱚᱡ ᱥᱚᱲᱚᱠ ᱨᱮ ᱫᱟᱠᱟ ᱠᱚ ᱡᱚᱢ ᱦᱚᱪᱚ ᱪᱮᱠᱟ ᱯᱟᱨᱚᱢ᱾ ᱱᱤᱛᱚᱜ ᱱᱚᱣᱟ ᱨᱮᱥᱴᱩᱨᱮᱱᱴ ᱨᱮ ᱦᱚᱸᱜᱼᱚᱭ ᱠᱚᱯᱷᱤ ᱞᱮ ᱚᱰᱟᱨ ᱠᱟᱫᱟ, ᱠᱚᱯᱷᱤ ᱞᱮ ᱧᱩᱭ ᱞᱟᱹᱜᱤᱫ᱾ ᱟᱨ ᱪᱮᱫ ᱞᱮᱠᱟ ᱟᱹᱭᱠᱟᱹᱜ ᱠᱟᱱᱟ? 5 ᱥᱴᱟᱨ ᱨᱮᱭᱟᱜ ᱞᱮᱠᱟ? ᱟᱹᱰᱤ ᱢᱚᱡᱽ᱾ ᱢᱚᱡᱽ ᱜᱮᱭᱟ, ᱴᱮᱥᱴ ᱜᱮᱭᱟ? मेरा मैं भी टेस्ट करके देखता हूँ। बहुत टेस्टी। ओह, लाजवाब। बहुत अच्छा, बहुत बढ़िया, ऑसम, अमेजिंग। ᱨᱮᱥᱴᱩᱨᱮᱱᱴ ᱨᱮ ᱱᱚᱜᱼᱚ ᱱᱤᱭᱟᱹ ᱥᱩᱭᱢᱤᱝ ᱯᱩᱞ ᱦᱚᱸ ᱢᱮᱱᱟᱜᱼᱟ, ᱟᱨ ᱠᱩᱪ ᱱᱟᱡᱟᱨᱟ ᱱᱚᱝᱠᱟ ᱢᱮᱱᱟᱜᱼᱟ, ᱟᱹᱰᱤ ᱢᱚᱡᱽ ᱠᱚ ᱯᱮᱱᱴᱤᱝ ᱠᱟᱫᱟ᱾ ᱱᱤᱛᱚᱜ ᱱᱚᱣᱟ ᱨᱮᱥᱴᱩᱨᱮᱱᱴ ᱨᱮ ᱡᱚᱢ ᱧᱩ ᱵᱟᱲᱟ ᱠᱟᱛᱮ ᱩᱰᱩᱠᱚᱜ ᱠᱟᱱᱟ᱾ ᱟᱨ ᱱᱤᱭᱟᱹ ᱛᱟᱦᱮᱸ ᱠᱟᱱᱟ ᱨᱤᱥᱮᱯᱥᱚᱱ ᱮᱨᱤᱭᱟ, ᱟᱨ ᱱᱤᱭᱟᱹ ᱫᱚ ᱮᱱᱴᱨᱮᱱᱥ ᱮᱨᱤᱭᱟ ᱦᱩᱭᱱᱟ᱾ ᱢᱟ, ᱟᱨ ᱱᱤᱭᱟᱹ ᱛᱟᱦᱮᱸ ᱠᱟᱱᱟ ᱮᱱᱴᱨᱮᱱᱥ ᱮᱨᱤᱭᱟ᱾ ᱟᱨ ᱪᱮᱛᱟᱱ ᱨᱮ ᱦᱚᱸᱜᱼᱚ ᱱᱚᱝᱠᱟ᱾ ᱟᱨ ᱱᱚᱣᱟ ᱟᱞᱮ ᱯᱚᱱᱤᱨ ᱯᱟᱠᱚᱲᱟ ᱟᱨ ᱯᱩᱱᱭᱟ ᱠᱚᱯᱷᱤ ᱞᱮ ᱧᱩ ᱠᱮᱫᱟ᱾ ᱚᱱᱟ ᱨᱮᱱᱟᱜ ᱴᱳᱴᱟᱞ ᱵᱤᱞ ᱦᱩᱭᱱᱟ ᱱᱚᱜᱼᱚᱭ 280, 280᱾ ᱭᱟᱱᱤ ᱠᱤ 280᱾ ᱴᱷᱤᱠ ᱜᱮᱭᱟ ᱥᱮ ᱵᱟᱝ ᱯᱨᱟᱭᱤᱥ ᱫᱚ? ᱟᱹᱵᱤᱱ ᱱᱤᱛᱚᱜ ᱱᱚᱸᱰᱮ ᱞᱮ ᱯᱷᱳᱴᱳᱜ ᱞᱟᱹᱜᱤᱫ ᱱᱚᱣᱟ ᱨᱮᱥᱴᱩᱨᱮᱱᱴ᱾ ᱟᱨ ᱱᱚᱸᱰᱮ ᱠᱚ ᱚᱞ ᱠᱟᱫᱟ ᱚᱱᱤᱞ ᱢᱮᱨᱮᱡᱽ ᱮᱱᱰ ᱵᱮᱝᱠᱩᱭᱮᱴ ᱦᱚᱞ᱾ ᱱᱚᱣᱟ ᱫᱚ ᱦᱩᱭᱱᱟ ᱱᱟᱛᱮ ᱫᱚ ᱢᱟᱱᱰᱨᱳ, ᱟᱨ ᱱᱟᱛᱮ ᱫᱚ ᱥᱟᱦᱮᱵᱽᱜᱚᱸᱡᱽ ᱪᱟᱞᱟᱣ ᱠᱟᱱᱟ ᱢᱤᱨᱡᱟ ᱪੌᱠᱤ ᱦᱚᱛᱮ ᱦᱩᱭᱮ᱾ ᱱᱤᱛᱚᱜ ᱱᱚᱰᱮ ᱠᱷᱚᱡ ᱞᱮ ᱪᱟᱞᱟᱜ ᱞᱟᱹᱜᱤᱫ ᱱᱮᱪᱟᱨ ᱯᱟᱨᱠ ᱛᱮ ᱜᱷᱩᱢᱟᱹᱣ᱾ ᱱᱚᱝᱠᱟ ᱵᱚᱱᱤ ᱜᱟᱹᱰᱤ ᱥᱴᱟᱨᱴ ᱛᱟᱞᱮ ᱞᱟᱹᱜᱤᱫ ᱛᱮᱨᱮ ᱪᱟᱞᱟᱣ ᱞᱟᱦᱟᱣ ᱠᱟᱱᱟ ᱥᱟᱢᱩᱭᱮᱞ ᱟᱨ ᱟᱱᱛᱷᱚᱱᱤ ᱱᱚᱜᱼᱚ ᱱᱚᱝᱠᱟ, ᱟᱨ ᱤᱧ ᱱᱚᱜᱼᱚ ᱱᱚᱝᱠᱟ ᱤᱧ ᱩᱰᱩᱝᱚᱜ ᱞᱟᱹᱜᱤᱫ᱾ ᱴᱷᱤᱠ ᱜᱮᱭᱟ, ᱛᱚᱵᱮ ᱯᱟᱨᱠ ᱵᱚᱱ ᱥᱮᱴᱮᱨ ᱞᱮᱱ ᱜᱮ᱾ ᱯᱷᱟᱥᱴ ᱵᱟᱨ ᱵᱚᱱ ᱵᱚᱞᱚ ᱞᱟᱜᱟᱜᱼᱟ ᱛᱮᱦᱮᱧ ᱫᱚ ᱱᱚᱣᱟ ᱱᱮᱪᱟᱨ ᱯᱟᱨᱠ ᱨᱮ᱾ ᱛᱚ ᱱᱤᱛᱚᱜ ᱯᱷᱟᱭᱱᱟᱞᱤ ᱱᱤᱭᱟᱹ ᱱᱮᱪᱟᱨ ᱯᱟᱨᱠ ᱞᱮ ᱥᱮᱴᱮᱨ ᱮᱱᱟ᱾ ᱟᱨ ᱛᱮᱦᱮᱧ ᱫᱚ ᱥᱚᱢ ᱠᱟᱱᱟ, ᱥᱚᱢ ᱫᱤᱱ ᱫᱚ ᱱᱚᱰᱮ ᱵᱚᱱᱫ ᱜᱮ ᱛᱟᱦᱮᱱ ᱠᱟᱱᱟ᱾ ᱚᱱᱟ ᱤᱭᱟᱹᱛᱮ ᱠᱷᱟᱹᱞᱤ ᱠᱷᱟᱹᱞᱤ ᱨᱩᱣᱟᱹᱲ ᱦᱩᱭᱩᱜ ᱛᱟᱞᱮᱭᱟ᱾ ᱠᱩᱪ ᱵᱟᱨᱦᱮ ᱨᱮᱭᱟᱜ ᱚᱸᱰᱮ ᱛᱤᱱᱟᱹᱜ ᱠᱟᱛᱮ ᱯᱟᱲᱟᱜ ᱠᱟᱱᱟ, ᱱᱚᱰᱮ ᱠᱚ ᱚᱞ ᱠᱟᱫᱟ 10 ᱨᱩᱯᱤᱭᱟ᱾ ᱟᱨ ᱠᱚᱨ ᱠᱟᱴᱮ ᱪᱮᱫ ᱛᱮᱦᱮᱧ ᱫᱤᱱ ᱫᱚ ᱵᱚᱱᱫ ᱜᱮᱭᱟ ᱠᱚᱨ᱾ ᱟᱪᱪᱷᱟ, ᱠᱳᱭ ᱵᱟᱛ ᱵᱟᱝ ᱠᱟᱱᱟ᱾ ᱚᱸᱰᱮ ᱴᱤᱠᱤᱴ ᱫᱚᱨ ᱢᱟ ᱮᱱᱴᱨᱮᱱᱥ ᱮᱨᱤᱭᱟ ᱱᱤᱭᱟᱹ ᱫᱚ ᱦᱩᱭᱱᱟ᱾ ᱟᱨ ᱥᱚᱢᱚᱭ ᱵᱚᱱ ᱧᱮᱞ ᱞᱮᱠᱷᱟᱡ 1 ᱵᱟᱡᱮᱜ ᱠᱟᱱᱟ ᱦᱟᱸᱜ, ᱤᱱᱟᱹᱜ ᱥᱤᱛᱩᱝ ᱨᱮᱞᱮ ᱦᱮᱡ ᱠᱟᱱᱟ᱾ ᱟᱨ ᱱᱤᱭᱟᱹ ᱠᱚᱨᱮ ᱟᱹᱰᱤ ᱢᱚᱡᱽ ᱠᱟᱞᱟᱠᱨᱤᱛᱤᱠ ᱠᱚ ᱥᱟᱡᱟᱣ ᱠᱟᱫᱟ ᱟᱵᱚ ᱦᱚᱲ ᱦᱚᱯᱚᱱᱟᱜ᱾ ᱪᱮᱫ ᱵᱚᱱ ᱪᱤᱠᱟᱹᱭᱟ ᱛᱚᱵᱮ? ᱛᱮᱦᱮᱧ ᱢᱟ ᱵᱟᱵᱚᱱ ᱵᱚᱞᱚ ᱫᱟᱲᱮᱭᱟᱜ᱾ ᱛᱚ ᱡᱟᱦᱟᱸᱭ ᱜᱮ ᱱᱤᱭᱟᱹ ᱯᱟᱨᱠ ᱛᱮᱵᱚᱱ ᱦᱤᱡᱩᱜᱼᱟ, ᱥᱚᱢ ᱫᱤᱱ ᱫᱚ ᱵᱚᱱᱫ ᱛᱟᱦᱮᱱ ᱠᱟᱱᱟ, ᱚᱱᱟᱛᱮ ᱥᱚᱢ ᱫᱤᱱ ᱫᱚ ᱫᱟᱭᱟ ᱠᱟᱛᱮ ᱟᱞᱚᱯᱮ ᱵᱤᱥᱮᱥ ᱠᱟᱨᱛᱮ ᱟᱞᱚᱯᱮ ᱦᱤᱡᱩᱜ ᱛᱟᱵᱚᱱᱟ, ᱮᱴᱟᱜ ᱫᱤᱱ ᱫᱚ ᱴᱷᱤᱠ ᱜᱮᱭᱟ᱾ ᱟᱨ ᱵᱟᱝᱠᱷᱟᱱ ᱟᱞᱮ ᱞᱮᱠᱟ ᱵᱚᱠᱟ ᱞᱮᱞᱦᱟ ᱪᱟᱵᱟᱜᱼᱟ᱾ ᱦᱮᱸ, ᱮᱭᱥᱮ ᱫᱚᱞᱮ ᱵᱟᱲᱟᱭ ᱠᱟᱱ ᱛᱟᱦᱮᱱ ᱜᱮᱭᱟ, ᱟᱫᱚ ᱛᱮᱦᱮᱧ ᱟᱪᱟᱱᱚᱠ ᱞᱮ ᱯᱞᱟᱱ ᱞᱮ ᱵᱮᱱᱟᱣ ᱠᱮᱫᱟ᱾ ᱟᱨ ᱛᱤᱨᱮᱞᱮ ᱥᱮᱴᱮᱨᱱᱟ, ᱟᱫᱚᱞᱮ ᱫᱤᱥᱟᱹ ᱠᱮᱫᱟ ᱵᱚᱞᱮ ᱥᱚᱢ ᱫᱤᱱ ᱫᱚ ᱵᱚᱱᱫ ᱜᱮ ᱢᱮᱱᱟᱜᱼᱟ᱾ ᱮᱭᱥᱮ ᱫᱚ ᱱᱚᱛᱮ ᱞᱮ ᱥᱚᱜᱚᱭ ᱞᱮ ᱦᱮᱡ ᱠᱟᱱ ᱛᱟᱦᱮᱱᱟ ᱵᱟᱯᱞᱟ ᱚᱲᱟᱜ ᱨᱮ, ᱚᱱᱟ ᱛᱮᱞᱮ ᱢᱮᱱᱫᱟ ᱫᱮᱞᱟ ᱟᱪᱪᱷᱟ ᱵᱚᱱ ᱪᱟᱞᱟᱣ ᱞᱮᱜᱟᱜᱼᱟ᱾ ᱟᱨ ᱦᱮᱡ ᱮᱱ ᱠᱷᱟᱡ ᱫᱚ ᱱᱚᱜᱼᱚ ᱱᱚᱝᱠᱟ ᱵᱚᱱᱫ ᱯᱟᱲᱟᱣ ᱢᱮᱱᱟᱜᱼᱟ, ᱱᱤᱭᱟᱹ ᱠᱚᱨᱮ ᱞᱮ ᱡᱤᱨᱟᱹᱣ ᱵᱟᱲᱟᱣ ᱠᱟᱱᱟ᱾ ᱮᱱᱦᱚᱸ ᱛᱷᱚᱲᱟ ᱛᱷᱚᱲᱟ ᱢᱤᱫᱴᱮᱡ ᱵᱟᱨᱭᱟ ᱯᱷᱳᱴᱳ ᱫᱚ ᱦᱤᱡᱩᱜ ᱛᱟᱵᱚᱱᱟ, ᱟᱨ ᱨᱤᱞᱥ ᱠᱚ ᱠᱟᱹᱴᱤᱡ ᱠᱟᱹᱴᱤᱡ ᱞᱮ ᱵᱮᱱᱟᱣ ᱵᱟᱲᱟᱣ ᱠᱟᱫᱟ᱾ ᱚᱱᱟ ᱧᱮᱞ ᱛᱮᱵᱚᱱ ᱛᱟᱦᱮᱱᱟ ᱱᱤᱛᱚᱜ ᱫᱚ ᱯᱷᱤᱞᱦᱟᱞ, ᱟᱨ ᱢᱤᱫ ᱫᱤᱱ ᱢᱚᱠᱟ ᱧᱟᱢ ᱦᱩᱭᱩᱜᱼᱟ ᱟᱨ ᱦᱤᱡᱩᱜ ᱦᱩᱭᱩᱜᱼᱟ᱾